ᱱᱚᱝᱠᱟ ᱫᱚ ᱦᱚᱨᱚᱵᱚᱨᱚᱢ ᱤᱫᱤᱧ ᱠᱟᱱᱟ, ᱞᱟᱹᱭ ᱢᱮᱥᱮ? ᱟᱢ ᱢᱟ ᱠᱟᱛᱷᱟ ᱜᱮ ᱵᱟᱢ ᱵᱩᱡᱷᱟᱹᱜᱼᱟ᱾ ᱪᱮᱫ ᱠᱟᱛᱷᱟᱧ ᱵᱩᱡᱷᱟᱹᱜᱼᱟ, ᱞᱟᱹᱭ ᱢᱮᱥᱮ? ᱦᱮᱸ? ᱪᱮᱫ ᱠᱟᱛᱷᱟᱧ ᱟᱢ ᱢᱟᱧ ᱦᱚᱦᱚᱣᱟᱫ ᱢᱮᱭᱟ᱾ ᱦᱮᱸ᱾ ᱪᱚᱞᱚ ᱠᱟᱹᱴᱤᱡ ᱜᱟᱰᱟ ᱫᱷᱟᱨᱮ ᱞᱟᱝ ᱥᱮᱱᱚᱜᱼᱟ᱾ ᱦᱳᱭ᱾ ᱪᱮᱫᱟᱜ ᱟᱫᱚ ᱵᱟᱢ ᱨᱮᱵᱮᱱ ᱠᱟᱱᱟ? ᱮ ᱜᱚ, ᱦᱮᱸ? ᱚᱲᱟᱜ ᱨᱮᱫᱚ ᱩᱱᱟᱹᱜ ᱠᱟᱹᱢᱤ ᱯᱮᱨᱮᱡ ᱟᱠᱟᱱ ᱛᱤᱧᱟ, ᱟᱢ ᱜᱟᱰᱟ ᱦᱚᱦᱚ ᱟᱹᱜᱩᱧ ᱠᱟᱱᱟ᱾ ᱚᱛᱟ ᱠᱟᱹᱢᱤ ᱫᱚ ᱵᱟᱞᱟᱝ ᱠᱚᱨᱟᱣᱟ? ᱚᱛᱟ? ᱦᱳᱭ᱾ ᱮ ᱜᱚ, ᱚᱠᱚᱭᱮᱢ ᱚᱛᱟ ᱦᱚᱪᱚ ᱞᱟᱝᱟ? ᱚᱛᱟ᱾ ᱮ ᱜᱚ, ᱟᱢ ᱫᱚ ᱜᱟᱰᱟ ᱫᱷᱟᱨᱮ ᱤᱫᱤ ᱠᱟᱛᱮᱢ ᱚᱛᱟᱧ ᱞᱟᱜᱟᱜ? ᱪᱮᱫ ᱤᱧ ᱢᱮᱛᱟᱢᱟ, ᱤᱧᱤᱧ ᱚᱛᱟᱭᱟ, ᱟᱡ ᱪᱮᱫ ᱛᱟᱨᱮ ᱵᱩᱡᱷᱟᱹᱣᱮᱱᱟ? ᱦᱟᱹᱠᱩ ᱞᱟᱝ ᱚᱛᱟ ᱠᱚᱣᱟ᱾ ᱚᱦᱚ, ᱦᱟᱹᱠᱩ᱾ ᱦᱟᱹᱠᱩ ᱞᱟᱝ ᱚᱛᱟ ᱠᱚᱣᱟ᱾ ᱮ ᱵᱟᱯᱨᱮ, ᱤᱧ ᱫᱚ ᱮᱴᱟᱜᱟᱜ ᱠᱚᱧ ᱵᱩᱡᱷᱟᱹᱣ ᱠᱟᱱᱟ᱾ ᱱᱤᱛᱚᱜ ᱵᱩᱡᱷᱟᱹᱣ᱾ ᱦᱮᱸ᱾ ᱱᱤᱛᱚᱜ ᱱᱚᱜᱼᱚᱭ ᱟᱹᱭᱩᱵ ᱦᱤᱡᱩᱜᱼᱟ ᱥᱮ? ᱦᱳᱭ᱾ ᱱᱤᱛᱚᱜ ᱦᱟᱹᱠᱩ ᱫᱚ ᱩᱱᱠᱩ ᱫᱚ ᱫᱟᱬᱟᱱ ᱠᱚ ᱩᱰᱩᱠᱚᱜᱼᱟ ᱴᱚᱞᱟ ᱥᱮᱱ᱾ ᱢᱮᱱᱫᱚ ᱚᱛᱟ ᱫᱚ ᱵᱟᱝ ᱦᱩᱭ ᱞᱟᱝᱟ, ᱥᱟᱵ ᱜᱮ ᱥᱟᱵ ᱠᱚᱣᱟ ᱞᱟᱝ᱾ ᱩᱱᱠᱩ ᱜᱮ ᱦᱟᱸᱜ ᱱᱚᱝᱠᱟ, ᱩᱱᱠᱩ ᱫᱚᱠᱚ ᱫᱚᱱ ᱫᱚ ᱦᱟᱸᱜ ᱵᱩᱡᱷᱟᱹᱣ᱾ ᱚ᱾ ᱩᱱᱠᱩ ᱫᱚ ᱚᱛᱟ ᱥᱟᱵ ᱦᱩᱭᱩᱜᱼᱟ ᱱᱤᱛ ᱫᱚ, ᱟᱫᱚ ᱧᱩᱛᱩᱜ ᱠᱷᱟᱱ ᱵᱟᱠᱚ ᱧᱮᱧᱮᱞᱟ ᱵᱩᱡᱷᱟᱹᱣ᱾ ᱟᱪᱪᱷᱟ᱾ ᱟᱫᱚ ᱯᱩᱨᱟᱹ ᱞᱟᱝ ᱚᱛᱟ ᱧᱟᱢ ᱠᱚᱣᱟ᱾ ᱱᱚᱜᱼᱚ ᱱᱚᱝᱠᱟ ᱵᱟᱝ, ᱱᱚᱜᱼᱚ ᱱᱚᱝᱠᱟ᱾ ᱮᱠᱮᱱ ᱨᱚᱦᱚᱲ ᱚᱛ ᱨᱮ ᱚᱛᱟ ᱡᱚᱝᱟᱜ ᱠᱟᱱᱟᱭ, ᱫᱮᱠᱷᱟᱹᱧ ᱠᱟᱱᱟᱭ ᱱᱚᱜᱼᱚᱭ ᱱᱚᱝᱠᱟ᱾ ᱪᱚᱞᱚ, ᱪᱚᱞᱚ᱾ ᱜᱤᱰᱤ ᱠᱟᱛᱮᱫ ᱮ ᱚᱛᱟᱭᱮᱜᱼᱟ᱾ ᱦᱟᱸᱰᱮ ᱫᱮᱠᱷᱟᱣᱟᱹᱧ ᱢᱮ ᱠᱟᱹᱢᱤ ᱫᱚ ᱦᱟᱸᱜ ᱜᱟᱰᱟ ᱜᱷᱟᱴ ᱨᱮ᱾ ᱟᱪᱪᱷᱟ, ᱪᱚᱞᱚ᱾ ᱫᱮᱞᱟ᱾ ᱭᱟ, ᱠᱟᱹᱨᱩ᱾ ᱦᱚᱸ᱾ ᱭᱟ, ᱚᱠᱟᱛᱮ ᱚᱱᱠᱟ ᱫᱚᱢ ᱫᱟᱹᱲ ᱠᱟᱜᱼᱟ ᱨᱮᱞ ᱜᱟᱹᱰᱤ ᱞᱮᱠᱟ? ᱟᱞᱚᱢ ᱢᱮᱱᱟ, ᱟᱞᱚᱢ ᱢᱮᱱᱟ, ᱟᱹᱰᱤ ᱢᱟᱨᱟᱝ ᱜᱷᱚᱴᱚᱱᱟ ᱦᱩᱭᱱᱟ ᱞᱮᱠᱟ᱾ ᱜᱷᱚᱴᱚᱱᱟ ᱦᱩᱭᱱᱟ? ᱟᱹᱰᱤ ᱢᱟᱨᱟᱝ ᱜᱷᱚᱴᱚᱱᱟ᱾ ᱪᱮᱫ ᱜᱷᱚᱴᱚᱱᱟ? ᱮ ᱢᱟ, ᱜᱟᱰᱟ ᱥᱮᱱ ᱠᱷᱚᱱᱮᱢ ᱦᱤᱡᱩᱜ ᱠᱟᱱᱟ? ᱱᱚᱜᱼᱚᱭ ᱯᱟᱨᱟ, ᱱᱚᱜᱼᱚᱭ, ᱱᱚᱜᱼᱚᱭ᱾ ᱭᱟ, ᱪᱤᱠᱟᱹ ᱠᱟᱱᱟᱢ? ᱱᱚᱜᱼᱚᱭ᱾ ᱦᱮᱸ? ᱦᱟᱸᱰᱮ, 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 ᱦᱟᱸᱰᱮ᱾ ᱦᱮᱸ᱾ ᱦᱟᱱᱮ ᱵᱟᱭ, ᱰᱚᱰᱷᱟ ᱵᱟᱭ ᱧᱮᱞᱚᱜ ᱠᱟᱱᱟ ᱦᱟᱸᱰᱮ? ᱠᱚᱨᱚᱱ ᱪᱚᱪᱟ᱾ ᱦᱳᱭ, ᱦᱳᱭ᱾ ᱦᱮᱸ᱾ ᱚᱸᱰᱮ ᱱᱚᱜᱼᱚ ᱱᱚᱣᱟ ᱠᱩᱰᱤ ᱥᱟᱵ ᱛᱤᱧ ᱪᱟᱞᱟᱣ ᱟᱠᱟᱱᱟ, ᱦᱮᱸ᱾ ᱟᱪᱪᱷᱟ, ᱟᱪᱪᱷᱟ᱾ ᱱᱚᱝᱠᱟ ᱱᱟᱦᱟᱜ ᱤᱧ ᱢᱟᱜᱮᱜᱼᱟ, ᱱᱚᱝᱠᱟ᱾ ᱦᱮᱸ᱾ ᱱᱚᱝᱠᱟ᱾ ᱦᱮᱸ᱾ ᱦᱮᱸ, ᱵᱩᱡᱷᱟᱹᱣ ᱠᱮᱜᱼᱟᱢ ᱞᱚᱫᱷᱮᱭᱟ? ᱦᱮᱸ᱾ ᱚᱸᱰᱮ ᱦᱟᱹᱠᱩᱧ ᱚᱛᱟᱨ ᱠᱚ ᱛᱟᱦᱮᱸ ᱦᱤᱡᱩᱜ᱾ ᱟᱪᱪᱷᱟ᱾ ᱦᱚᱸ᱾ ᱟᱪᱪᱷᱟ᱾ ᱛᱟᱯᱚᱨᱮ ᱟᱪᱠᱟ ᱜᱮ ᱟᱫᱚ ᱱᱟᱦᱟᱜ ᱫᱤᱱ ᱫᱚ ᱵᱟᱝ᱾ ᱦᱮᱸ᱾ ᱫᱚᱱᱟᱜ ᱢᱮ᱾ ᱟᱹᱰᱤ ᱵᱚᱛᱚᱨ ᱜᱮ ᱯᱩᱨᱟᱹ᱾ ᱱᱚᱜᱼᱚ ᱱᱚᱛᱮ ᱠᱚ ᱛᱚ ᱦᱟᱹᱥᱩᱧ ᱠᱟᱱᱟ ᱞᱮᱯᱲᱟ ᱱᱚᱛᱮ ᱠᱚ᱾ ᱮ ᱵᱟᱯ ᱨᱮ, ᱪᱤᱞᱤ? ᱪᱤᱞᱤ ᱤᱭᱟᱹ ᱫᱚᱱᱟᱜ ᱢᱮ, ᱛᱟᱭᱟᱱ ᱯᱟᱞᱮ? ᱵᱟᱝᱟ, ᱵᱟᱝᱟ, ᱛᱟᱭᱟᱱ ᱫᱚ ᱵᱟᱝ ᱠᱟᱱᱟ᱾ ᱛᱟᱭᱟᱱ ᱫᱚ ᱵᱟᱝ᱾ ᱛᱚᱵᱮ ᱪᱤᱞᱤ ᱦᱩᱭ ᱠᱚᱜᱼᱟ ᱤᱭᱟᱹ? ᱦᱟᱹᱬᱩ, ᱦᱟᱹᱬᱩᱭ ᱫᱚᱱ ᱠᱟᱱ᱾ ᱦᱟᱹᱬᱩ ᱦᱚᱸ ᱵᱟᱝ ᱠᱟᱱᱟ᱾ ᱦᱟᱹᱬᱩ ᱦᱚᱸ ᱵᱟᱝ᱾ ᱛᱟᱦᱞᱮ, ᱵᱚᱲᱟ ᱵᱤᱧ? ᱤᱭᱟᱹ, ᱵᱚᱰᱟ ᱵᱤᱧ? ᱵᱚᱰᱟ ᱵᱤᱧ ᱫᱚ ᱵᱟᱝ, ᱤᱧ ᱢᱟᱧ ᱫᱮᱭᱟ ᱟᱠᱟᱫ ᱫᱚ᱾ ᱤᱥ, ᱛᱚᱵᱮ ᱫᱚ ᱚᱠᱟ ᱢᱟᱥᱮ? ᱚᱱᱮ ᱚᱱᱟ ᱠᱚᱨᱚᱧ ᱠᱚᱪᱟ ᱴᱷᱮᱡ? ᱦᱳᱭ, ᱦᱳᱭ᱾ ᱮ ᱵᱟᱯ ᱨᱮ᱾ ᱦᱮᱸ᱾ ᱚᱸᱰᱮ ᱢᱟ ᱤᱭᱟᱹ ᱦᱮᱸᱫᱮ ᱵᱷᱩᱛ ᱦᱮᱱᱟᱭ᱾ ᱦᱮᱸᱫᱮ ᱵᱷᱩᱛ? ᱦᱳᱭ᱾ ᱮ ᱵᱟᱯ ᱨᱮ, ᱦᱮᱸᱫᱮ ᱵᱷᱩᱛ ᱩᱱᱤ ᱜᱮ ᱢᱟᱱᱮ ᱯᱟᱞᱮᱱ ᱫᱚᱱᱟᱜ ᱫᱤᱧᱟ ᱯᱟᱞᱮᱱ᱾ ᱵᱚᱦᱚᱜ ᱦᱮᱸᱫᱮ ᱜᱮᱛᱟᱭᱟ, ᱡᱟᱸᱜᱟ ᱠᱚ ᱦᱮᱸᱫᱮ ᱜᱮᱛᱟᱭᱟ, ᱦᱮᱸ᱾ ᱢᱮᱫ ᱛᱮᱫ ᱯᱩᱸᱰ ᱜᱮᱛᱟᱭᱟ᱾ ᱩᱱᱤ ᱫᱚ ᱦᱮᱸᱫᱮ ᱵᱷᱩᱛ ᱞᱮ ᱢᱮᱛᱟᱭᱟ᱾ ᱩᱱᱤ ᱫᱚᱱ ᱠᱟᱜ ᱢᱮᱭᱟᱭ᱾ ᱨᱩᱣᱟᱹᱜ ᱟᱢ ᱦᱟᱸᱜ, ᱛᱮᱦᱮᱧ ᱮᱢ ᱨᱩᱣᱟᱹᱜᱼᱟ᱾ ᱡᱟᱞᱟ᱾ ᱦᱮᱸ? ᱯᱩᱨᱟᱹ ᱵᱮᱥ ᱴᱷᱤᱠᱮᱢ ᱠᱚᱭᱚᱜ ᱟᱹᱪᱩᱨ ᱞᱮᱫᱮᱭᱟ ᱥᱮ ᱵᱟᱝ? ᱦᱚᱸ, ᱦᱚᱸ, ᱦᱚᱸ᱾ ᱧᱮᱞ ᱞᱮᱫᱮᱭᱟ? ᱦᱚᱸ, ᱧᱮᱞ ᱞᱮᱫᱮ, ᱪᱮᱞᱮ, ᱧᱮᱞ ᱦᱮᱸᱫᱮ, ᱦᱮᱸᱫᱮ ᱵᱷᱩᱛ ᱪᱮ, ᱦᱮᱸᱫᱮ ᱵᱷᱩᱛ ᱪᱮ? ᱧᱮᱞ ᱞᱮᱫᱮ᱾ ᱦᱮᱸᱫᱮ ᱵᱷᱩᱛ ᱪᱮ? ᱧᱮᱞ ᱞᱮᱫᱮᱭᱟᱹᱧ ᱥᱟᱞᱟᱛᱮ᱾ ᱦᱮᱸ᱾ ᱱᱚᱝᱠᱟᱧ ᱛᱟᱵᱮᱨ ᱮᱱᱟ ᱪᱮ, ᱫᱚᱱ ᱟᱹᱫᱤᱧᱟ᱾ ᱦᱮᱸ, ᱦᱮᱸ᱾ ᱱᱚᱝᱠᱟᱧ ᱛᱟᱵᱮᱨ ᱮᱱᱟ᱾ ᱦᱮᱸ᱾ ᱱᱚᱝᱠᱟᱧ ᱠᱚᱭᱚᱜ ᱞᱮᱫᱟ, ᱢᱮᱛᱟᱢ ᱠᱟᱱ᱾ ᱟᱪᱪᱷᱟ, ᱪᱮᱫ ᱞᱮᱠᱟ? ᱱᱤᱱ ᱢᱟᱨᱟᱝ ᱜᱟᱱ ᱵᱟᱹᱨᱩᱰᱟᱝ᱾ ᱮ ᱡᱟᱞᱟ᱾ ᱜᱩᱡᱩᱜ ᱟᱢ ᱪᱮ ᱵᱟᱝ ᱜᱮ? ᱟᱨᱦᱚᱸ ᱵᱟᱧᱪᱟᱣ ᱠᱚᱜᱼᱟ᱾ ᱵᱟᱹᱨᱩᱰᱟᱝ ᱮ ᱫᱚᱱ ᱠᱟᱣᱫᱤᱧᱟ, ᱱᱚᱰᱮ ᱵᱚᱛᱚᱨ ᱪᱟᱵᱟ ᱦᱚᱪᱚ ᱠᱮᱫᱟ᱾ ᱟᱫᱚ? ᱮ ᱵᱟᱵᱟ᱾ ᱵᱟᱹᱨᱩᱰᱟᱝ᱾ ᱵᱟᱹᱨᱩᱰᱟᱝ ᱮ ᱫᱚᱱ ᱠᱟᱣᱫᱤᱧᱟ᱾ ᱫᱟᱹᱲ ᱠᱟᱜᱼᱟ, ᱟᱞᱟᱝ ᱫᱚᱭ ᱵᱚᱛᱚᱨ ᱪᱟᱵᱟ ᱦᱚᱪᱚ ᱠᱮᱫᱟ᱾ ᱟᱪᱪᱷᱟ, ᱟᱫᱚ ᱫᱟᱹᱲ ᱠᱮᱜ ᱟᱢ ᱪᱮᱫᱟᱜ? ᱟᱫᱚ ᱩᱱ ᱡᱳᱨᱮ ᱫᱚᱱ ᱟᱹᱫᱤᱧ ᱫᱚ᱾ ᱦᱮᱸ᱾ ᱛᱟᱞᱟ ᱫᱮᱭᱟ ᱨᱮ ᱰᱷᱟᱯ ᱢᱮᱱᱛᱮ᱾ ᱚ, ᱦᱚᱧ ᱵᱩᱡᱷᱟᱹᱣ ᱠᱮᱜᱼᱟ, ᱱᱩᱭ ᱫᱚᱭ ᱵᱚᱛᱚᱨ ᱮᱱᱟᱭ᱾ ᱟᱪᱪᱷᱟ᱾ ᱢᱤᱫᱴᱟᱝ ᱫᱚᱱ ᱛᱮ ᱡᱩᱫᱤ ᱱᱩᱭ ᱛᱟᱵᱮᱨ ᱮᱱᱟᱭ, ᱦᱮᱸ᱾ ᱛᱚᱵᱮ ᱵᱷᱟᱹᱵᱤ ᱠᱮᱜᱼᱟᱭ ᱟᱨᱦᱚᱸ ᱮᱴᱟᱜ ᱠᱚ ᱦᱮᱡ ᱠᱟᱛᱮ ᱠᱚ ᱫᱚᱱᱟᱭᱟ᱾ ᱡᱷᱚᱛᱚ ᱦᱚᱲ ᱞᱟᱭᱤᱱ ᱛᱮᱠᱚ ᱫᱚᱱᱟᱭᱟ᱾ ᱦᱮᱸ᱾ ᱫᱚᱱᱟᱭ ᱠᱷᱟᱱ ᱠᱚ ᱚᱱᱟ ᱯᱟᱸᱡᱟᱨ ᱡᱟᱝ ᱠᱚᱫᱚ ᱵᱟᱝ ᱨᱟᱹᱯᱩᱫ ᱤᱫᱤᱜ ᱛᱟᱭᱟ? ᱟᱫᱚ ᱚᱱᱟ ᱵᱚᱛᱚᱨ ᱛᱮ ᱫᱟᱹᱲ ᱠᱟᱜᱼᱟᱭ᱾ ᱦᱮᱸ᱾ ᱱᱚᱜᱼᱚ ᱱᱚᱣᱟ ᱫᱟᱹᱵᱤᱫᱟ, ᱱᱚᱣᱟ ᱠᱚ ᱦᱟᱹᱥᱩᱧ ᱠᱟᱱᱟ᱾ ᱪᱚᱞᱚ᱾ ᱟᱞᱚᱢ ᱫᱮᱠᱷᱟᱣ ᱵᱟᱲᱟ ᱟᱹᱞᱤᱧᱟ᱾ ᱟᱹᱞᱤᱧ ᱥᱮ, ᱵᱟᱲᱟᱭᱟᱢ? ᱦᱮᱸ᱾ ᱚᱛᱟ ᱞᱤᱧ ᱪᱟᱞᱟᱜ ᱠᱟᱱᱟ᱾ ᱦᱟᱹᱠᱩ ᱚᱛᱟ? ᱦᱳᱭ, ᱦᱳᱭ᱾ ᱵᱟᱝᱟ, ᱟᱞᱚᱢ ᱪᱟᱞᱟᱜ, ᱤᱧ ᱞᱮᱠᱟ ᱠᱚ ᱫᱚᱱ ᱵᱮᱱ ᱦᱟᱹᱠᱩ ᱠᱚ ᱟᱨᱦᱚᱸ᱾ ᱦᱟᱯᱮ, ᱟᱹᱞᱤᱧ ᱫᱚ ᱵᱟᱨ ᱦᱚᱲ ᱞᱤᱧ ᱪᱟᱞᱟᱣ ᱞᱮᱱ ᱜᱮᱞᱤᱧ᱾ ᱟᱢ ᱫᱚ ᱥᱮᱱᱚᱜ ᱢᱮ᱾ ᱦᱳᱭ, ᱫᱩ, ᱫᱩ᱾ ᱪᱟᱞᱟᱜ ᱵᱤᱱ ᱫᱩ, ᱤᱧᱟᱹᱜ ᱠᱩᱲᱤ ᱚᱠᱟᱭᱮᱱᱟ ᱮᱸᱜᱟᱛᱮ? ᱵᱟᱹᱨᱩᱰᱟᱝ ᱮ ᱫᱚᱱ ᱠᱟᱣᱫᱮᱭᱟ, ᱤᱧ ᱞᱟᱹᱭᱮᱫᱼᱟ, ᱦᱟᱱᱮ ᱵᱷᱩᱛᱮ ᱫᱚᱱ ᱠᱟᱣᱫᱤᱧᱟ᱾ ᱤᱧᱟᱹᱜ ᱠᱩᱲᱤ ᱚᱠᱟᱭ ᱮᱱᱟ ᱦᱟᱯᱮ? ᱦᱟᱱᱮ ᱛᱟᱢ ᱠᱩᱲᱤ᱾ ᱦᱚᱸ, ᱦᱚᱸ, ᱱᱚᱜᱼᱚᱭ ᱱᱚᱰᱮ᱾ ᱵᱚᱛᱚᱨ ᱪᱟᱵᱟ ᱦᱚᱪᱚ ᱢᱮᱭᱟᱭ ᱟᱯᱱᱟᱨ ᱜᱮ᱾ ᱳ ᱱᱳ! ᱮᱜᱳ, ᱟᱸᱡᱚᱢ ᱢᱮᱥᱮ᱾ ᱞᱟᱹᱭ ᱢᱮ᱾ ᱮᱜᱳ, ᱵᱟᱞᱟᱝ ᱪᱟᱞᱟᱜᱼᱟ ᱵᱟᱠᱷᱟᱱ ᱫᱚ᱾ ᱵᱟᱞᱟᱝ ᱥᱮᱱᱚᱜᱼᱟ? ᱱᱤᱛ ᱜᱮᱢ ᱞᱟᱹᱭᱮᱫ ᱛᱟᱦᱮᱸᱫ ᱟᱞᱟᱝ ᱥᱮᱱᱚᱜᱼᱟ, ᱟᱨᱦᱚᱸ ᱱᱤᱛ ᱜᱮ ᱪᱮᱫᱟᱜ ᱮᱢ ᱵᱟᱝᱟᱭᱮᱜᱼᱟ? ᱮᱜᱳ, ᱩᱱᱤ ᱠᱟᱹᱨᱩ ᱫᱚ ᱯᱟᱪᱮ ᱮᱲᱮ ᱠᱮᱫ ᱞᱟᱝᱟᱭ᱾ ᱪᱮᱫ ᱮ ᱮᱲᱮ ᱠᱮᱫ ᱞᱟᱝᱟ? ᱯᱟᱪᱮ ᱩᱱᱤ ᱦᱮᱸᱫᱮ ᱵᱷᱩᱛ ᱜᱮ ᱫᱚᱱ ᱟᱠᱟᱫᱮ᱾ ᱦᱮᱸᱫᱮ ᱵᱷᱩᱛ ᱮ ᱫᱚᱱ ᱠᱟᱣᱫᱮ? ᱩᱱᱤ ᱢᱟ ᱵᱟᱹᱨᱩᱰᱟᱝ ᱮ ᱞᱟᱹᱭ ᱠᱮᱜᱼᱟᱭ᱾ ᱵᱟᱹᱨᱩᱰᱟᱝ ᱮ ᱞᱟᱹᱭᱮᱜᱼᱟ, ᱯᱟᱪᱮ ᱮᱲᱮᱭᱮᱫ ᱞᱟᱝᱟᱭ᱾ ᱮᱲᱮᱭᱮᱫ ᱞᱟᱝᱟᱭ ᱵᱟ? ᱤᱧ ᱫᱚ ᱫᱚᱢᱮ ᱵᱚᱛᱚᱨᱤᱧ ᱥᱟᱹᱨᱤ ᱜᱮ ᱵᱩᱡᱷᱟᱹᱣᱮᱜᱼᱟ᱾ ᱯᱟᱞᱮ ᱦᱮᱸᱫᱮ ᱵᱷᱩᱛ ᱛᱮ ᱫᱚᱱ ᱠᱟᱣᱫᱮᱭᱟ, ᱛᱷᱟᱯᱟ ᱠᱟᱫᱮᱭᱟᱭ ᱯᱟᱞᱮ ᱵᱟᱥᱮ᱾ ᱟᱨ ᱵᱟ ᱪᱮᱛᱟ᱾ ᱪᱮᱫ ᱞᱮᱠᱟ? ᱢᱮ, ᱢᱮ, ᱜᱟᱰᱟ, ᱦᱟᱯᱮ, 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 ᱟᱞᱚᱢ ᱛᱷᱟᱨ ᱛᱷᱟᱨᱟᱜᱼᱟ᱾ ᱜᱟᱰᱟ ᱫᱷᱟᱨᱮ ᱥᱮᱱ ᱠᱷᱚᱡ ᱜᱮ ᱟᱸᱡᱚᱢᱚᱜ ᱠᱟᱱᱟ᱾ ᱦᱟᱯᱮ, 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 ᱦᱟᱯᱮ᱾ ᱦᱟᱯᱮ, ᱦᱟᱯᱮ, ᱟᱞᱚᱢ ᱫᱟᱹᱲᱟ, ᱟᱞᱚᱢ ᱫᱟᱹᱲᱟ, ᱦᱮᱸ? ᱟᱞᱚᱢ ᱫᱟᱹᱲᱟ, ᱤᱧ ᱢᱟ᱾ ᱟᱢ ᱜᱮᱢ ᱫᱟᱹᱲ ᱛᱮ᱾ ᱵᱟᱝᱟ, ᱟᱢ ᱛᱟᱦᱮᱱ, ᱤᱧ ᱢᱟᱲᱟᱝ ᱦᱚᱪᱚᱧ ᱢᱮ ᱦᱟᱱᱛᱮ᱾ ᱵᱟᱝᱟ ᱜᱚ᱾ ᱟᱢ ᱫᱚ ᱦᱟᱹᱠᱩ ᱠᱚᱴᱟ ᱫᱚ ᱪᱟᱞᱟᱜ ᱛᱟᱢ᱾ ᱵᱟᱝᱟ, ᱦᱟᱯᱮ, ᱟᱞᱚᱢ ᱵᱟᱹᱜᱤ, ᱟᱞᱚᱢ ᱵᱟᱹᱜᱤ, ᱮ ᱜᱚ, ᱟᱞᱚᱢ ᱵᱟᱹᱜᱤᱭᱟᱹᱧᱟ, ᱦᱟᱯᱮ, ᱦᱟᱯᱮ᱾ ᱱᱚᱛᱮ ᱢᱮ᱾ ᱵᱟᱝᱟ ᱜᱚ, ᱵᱟᱝᱟ᱾ ᱱᱚᱛᱮ ᱢᱮ᱾ ᱮ ᱜᱚ, ᱮ ᱜᱚ, ᱮ ᱜᱚ, ᱟᱞᱚᱢ ᱵᱟᱹᱜᱤᱭᱟᱹᱧᱟ᱾ ᱟᱫᱚ ᱚᱠᱟ, ᱦᱟᱱᱛᱮ ᱞᱟᱝ ᱥᱮᱱᱚᱜᱼᱟ ᱥᱮ ᱱᱟᱛᱮ ᱞᱟᱝ ᱥᱮᱱᱚᱜᱼᱟ? ᱮ ᱜᱚ, ᱜᱟᱰᱟ ᱥᱮᱱ ᱜᱮᱢ ᱥᱟᱢᱟᱝ ᱮᱫ ᱫᱚ᱾ ᱚᱠᱟ ᱥᱮᱱ? ᱟᱸᱡᱚᱢ, ᱟᱸᱡᱚᱢ ᱢᱮ᱾ ᱪᱮᱫ? ᱟᱞᱟᱝ ᱫᱚ ᱛᱮᱦᱮᱧ ᱠᱷᱚᱡ ᱫᱚ ᱟᱹᱭᱩᱵ ᱵᱮᱲᱟ ᱦᱟᱹᱠᱩ ᱠᱚᱴᱟ ᱫᱚ ᱵᱟᱞᱟᱝ ᱥᱮᱱᱚᱜᱼᱟ᱾ ᱵᱟᱞᱟᱝ ᱪᱟᱞᱟᱜᱼᱟ᱾ ᱤᱧ ᱢᱟᱱᱟᱭᱮᱫ ᱢᱮ ᱛᱟᱦᱮᱸ ᱛᱟᱨᱟ᱾ ᱦᱟᱹᱠᱩ ᱜᱚᱡ ᱦᱚᱸ ᱵᱟᱞᱟᱝ ᱥᱮᱱᱚᱜᱼᱟ, ᱦᱮᱸ? ᱦᱚᱸ᱾ ᱠᱟᱛᱷᱟ ᱫᱚ ᱦᱩᱭᱩᱜ ᱠᱟᱱᱟ, ᱡᱩᱫᱤ ᱵᱤᱧ ᱠᱚ ᱥᱚᱜᱟᱜ ᱞᱟᱝᱟ, ᱦᱮᱸ? ᱦᱮᱸ᱾ ᱛᱚᱵᱮ ᱚᱠᱚᱭ ᱧᱮᱞ ᱞᱟᱝᱟᱭ, ᱦᱮᱸ? ᱚᱠᱚᱭ ᱵᱟᱹᱱᱩᱜ ᱠᱚᱣᱟ᱾ ᱚᱱᱟ ᱢᱤᱫᱴᱟᱝ ᱠᱟᱛᱷᱟ᱾ ᱡᱩᱫᱤ ᱩᱱᱤ ᱦᱮᱸᱫᱮ ᱵᱷᱩᱛᱮ ᱞᱮᱢᱵᱩᱫ ᱞᱟᱝᱟᱭ, ᱦᱮᱸ? ᱡᱟᱦᱟᱸ ᱪᱤᱠᱟᱹᱜ ᱟᱞᱟᱝ, ᱛᱚᱵᱮ ᱚᱠᱚᱭ ᱧᱮᱞ ᱞᱟᱝᱟᱭ? ᱚᱠᱚᱭ ᱦᱚᱸ ᱵᱟᱹᱱᱩᱜ ᱠᱚᱣᱟ᱾ ᱦᱚᱸ᱾ ᱴᱷᱤᱠ ᱠᱟᱛᱷᱟ, ᱧᱤᱫᱟᱹ ᱵᱮᱲᱟ ᱫᱚ ᱜᱟᱰᱟ ᱜᱷᱟᱴ ᱥᱮᱱ ᱥᱮᱱᱚᱜ ᱠᱟᱛᱷᱟ ᱫᱚ ᱵᱟᱝ᱾ ᱵᱟᱝ᱾ ᱪᱚᱞᱚ ᱞᱟᱝ ᱩᱴᱷᱟᱹᱣ ᱞᱮᱱ ᱜᱮ᱾